ᱥᱟᱱᱟᱢ ᱠᱚ ᱡᱚᱦᱟᱨ᱾ ᱥᱟᱱᱛᱟᱞᱤ NET SET WBSSC YouTube ᱯᱟᱨᱴ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱥᱮᱛᱟᱜ ᱥᱟᱶᱛᱮ ᱫᱩᱞᱟᱹᱲ ᱪᱟᱞ ᱮᱢ ᱠᱟᱛᱮᱫ, ᱛᱮᱦᱮᱧᱟᱜ ᱜᱟᱞᱢᱟᱨᱟᱣ ᱛᱮᱱᱟᱜ ᱴᱚᱯᱤᱠ ᱫᱚ ᱦᱩᱭᱩᱜ ᱠᱟᱱᱟ WB TET 2023 December ᱪᱟᱸᱫᱳ ᱨᱮ ᱡᱟᱦᱟᱸ ᱜᱚᱴᱟ ᱟᱠᱟᱱ, ᱚᱱᱟ ᱨᱮᱱᱟᱜ ᱜᱮ ᱥᱟᱱᱛᱟᱞᱤ ᱥᱟᱵᱡᱮᱠᱴ ᱨᱮᱱᱟᱜ ᱡᱟᱦᱟᱸ ᱯᱮᱰᱟᱜᱚᱜᱤ ᱢᱮᱱᱟᱜ ᱟᱠᱟᱫᱟ, ᱚᱱᱟ ᱯᱮᱰᱟᱜᱚᱜᱤ ᱠᱚᱵᱚᱱ ᱛᱮᱦᱮᱧ ᱫᱚᱵᱚᱱ ᱜᱟᱞᱢᱟᱨᱟᱣᱟ᱾ ᱯᱳᱭᱞᱳ ᱨᱮᱜᱮ ᱢᱮᱱᱟᱜ ᱟᱠᱟᱫᱟ ᱯᱳᱭᱞᱳ ᱠᱩᱠᱞᱤ, ᱡᱮ ᱯᱟᱹᱴᱷᱩᱣᱟᱹ ᱠᱚ ᱚᱠᱟ ᱞᱮᱠᱟᱱ ᱢᱟᱪᱮᱫ ᱦᱚᱛᱮᱛᱮ ᱯᱨᱚᱵᱷᱟᱵᱤᱛᱚᱜᱼᱟ? ᱚᱯᱥᱮᱱ ᱚ ᱨᱮ ᱢᱮᱱᱟᱜ ᱟᱠᱟᱫᱟ ᱚᱲᱟᱜ ᱨᱮᱭᱟᱜ ᱠᱟᱹᱢᱤ ᱵᱟᱭ ᱮᱢᱟ ᱠᱚᱣᱟ ᱚᱱᱠᱟᱱ ᱢᱟᱪᱮᱫ᱾ ᱟ ᱨᱮ ᱢᱮᱱᱟᱜ ᱟᱠᱟᱫᱟ ᱠᱞᱟᱥ ᱨᱮ ᱯᱟᱹᱴᱷᱩᱣᱟᱹ ᱱᱟᱯᱟᱭ ᱪᱤᱛᱟᱹᱨᱮ ᱟᱸᱠᱟᱣᱟ ᱚᱱᱠᱟᱱ ᱢᱟᱪᱮᱫ᱾ ᱤ ᱨᱮ ᱢᱮᱱᱟᱜ ᱟᱠᱟᱫᱟ ᱯᱟᱹᱴᱷᱩᱣᱟᱹ ᱠᱚ ᱥᱟᱹᱥᱛᱤᱭ ᱮᱢᱟ ᱠᱚᱣᱟ ᱚᱱᱠᱟᱱ ᱢᱟᱪᱮᱫ᱾ ᱟᱨ ᱩ ᱨᱮ ᱢᱮᱱᱟᱜ ᱟᱠᱟᱫᱟ ᱤᱛᱩᱱ ᱟᱥᱲᱟ ᱨᱮ ᱠᱚᱨᱢᱚᱥᱩᱪᱤ ᱨᱮ ᱦᱟᱢᱮᱴᱟᱭ ᱥᱮ ᱚᱝᱥᱚᱜᱨᱚᱦᱚᱱᱮ ᱦᱟᱛᱟᱣᱟ ᱚᱱᱠᱟᱱ ᱢᱟᱪᱮᱫ᱾ ᱚᱠᱟ ᱞᱮᱠᱟᱱ ᱢᱟᱪᱮᱫᱟᱜ ᱜᱩᱱ ᱛᱟᱦᱮᱱ ᱠᱷᱟᱱ ᱡᱮ ᱜᱤᱫᱽᱨᱟᱹ ᱠᱚ ᱩᱱᱤ ᱦᱚᱛᱮᱡ ᱛᱮᱠᱚ ᱯᱨᱚᱵᱷᱟᱵᱤᱛᱚᱜᱼᱟ? ᱱᱚᱰᱮ ᱡᱟᱦᱟᱸ ᱚᱯᱥᱮᱱ ᱠᱚ ᱢᱮᱱᱟᱜ ᱟᱠᱟᱫᱟ, ᱚᱱᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱢᱮᱱᱫᱚ ᱤᱛᱩᱱ ᱟᱥᱲᱟ ᱨᱮ ᱠᱚᱨᱢᱚᱥᱩᱪᱤ ᱨᱮ ᱦᱟᱢᱮᱴᱟᱭ, ᱡᱟᱦᱟᱸ ᱞᱮᱠᱟᱱᱟᱜ ᱠᱚᱨᱢᱚᱥᱩᱪᱤ ᱜᱮ ᱦᱩᱭ ᱦᱚᱪᱚᱱᱤᱡ, ᱚᱱᱠᱟᱱᱟᱜ ᱠᱚᱨᱢᱚᱥᱩᱪᱤ ᱨᱮ ᱦᱟᱢᱮᱴ ᱞᱮᱠᱷᱟᱱ ᱜᱮ ᱩᱱᱤ ᱢᱟᱪᱮᱫᱟᱜ ᱛᱮ, ᱩᱱᱤ ᱢᱟᱪᱮᱫᱟᱜ ᱡᱟᱦᱟᱸ ᱥᱚᱵᱷᱟᱵᱽ ᱥᱮ ᱜᱩᱱ ᱛᱮ ᱯᱟᱹᱴᱷᱩᱣᱟᱹ ᱠᱚ ᱠᱤᱱᱛᱩ ᱥᱮ ᱜᱤᱫᱽᱨᱟᱹ ᱠᱚ ᱪᱤᱠᱟᱹᱜᱼᱟ, ᱯᱨᱚᱵᱷᱟᱵᱤᱛᱚᱜᱼᱟ᱾ ᱚᱱᱟ ᱞᱮᱠᱟᱛᱮ ᱱᱚᱣᱟᱴᱟᱜ ᱚᱯᱥᱮᱱ ᱜᱮ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱥᱮᱪᱮᱫ ᱫᱟᱱ ᱨᱮ ᱚᱠᱟ ᱞᱮᱠᱟᱱ ᱦᱚᱲ ᱵᱟᱦᱟᱞ ᱩᱪᱤᱛ? ᱚᱯᱥᱮᱱ ᱚ ᱨᱮ ᱢᱮᱱᱟᱜ ᱟᱠᱟᱫᱟ ᱠᱚᱨᱢᱚᱢᱩᱠᱷᱤ ᱟᱨ ᱯᱚᱨᱤᱥᱨᱚᱢᱤ ᱦᱚᱲ, ᱟ ᱨᱮ ᱢᱮᱱᱟᱜ ᱟᱠᱟᱫᱟ ᱥᱟᱫᱷᱟᱨᱚᱱ ᱦᱚᱲ, ᱤ ᱨᱮ ᱢᱮᱱᱟᱜ ᱟᱠᱟᱫᱟ ᱢᱮᱫᱷᱟᱵᱤ ᱦᱚᱲ, ᱟᱨ ᱩ ᱨᱮ ᱢᱮᱱᱟᱜ ᱟᱠᱟᱫᱟ ᱠᱟᱹᱣᱰᱤ ᱥᱮᱫ ᱛᱮ ᱫᱩᱨᱵᱚᱞ ᱠᱤᱱᱛᱩ ᱢᱮᱫᱷᱟᱵᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ, ᱚᱱᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ, ᱚ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱥᱮᱪᱮᱫ ᱫᱟᱱ ᱨᱮ ᱚᱠᱟ ᱞᱮᱠᱟᱱ ᱦᱚᱲ ᱵᱟᱦᱟᱞ ᱩᱪᱤᱛ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚ ᱨᱮᱱᱟᱜ ᱠᱚᱨᱢᱚᱢᱩᱠᱷᱤ ᱟᱨ ᱯᱚᱨᱤᱥᱨᱚᱢᱤ ᱦᱚᱲ ᱞᱟᱹᱠᱛᱤ ᱠᱟᱱᱟ᱾ ᱚᱱᱟ ᱞᱮᱠᱟᱛᱮ ᱚ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ᱾ ᱠᱟᱨᱚᱱ ᱫᱚ ᱦᱩᱭᱩᱜ ᱠᱟᱱᱟ, ᱢᱤᱫᱴᱟᱝ ᱥᱮᱪᱮᱫ ᱫᱟᱱ ᱫᱚ ᱟᱹᱰᱤ ᱢᱟᱨᱟᱝ ᱠᱟᱹᱢᱤ ᱠᱟᱱᱟ, ᱥᱮ ᱯᱟᱹᱴᱷᱩᱣᱟᱹ ᱠᱚ ᱵᱷᱚᱵᱤᱥᱥᱚᱛ ᱡᱤᱭᱚᱱ ᱨᱮᱱᱟᱜ ᱩᱱᱠᱩᱣᱟᱜ ᱰᱟᱦᱟᱨᱮ ᱪᱤᱠᱟᱹᱭᱟ, ᱜᱚᱲᱦᱚᱱᱟ᱾ ᱚᱱᱟ ᱞᱮᱠᱟᱛᱮ ᱚᱱᱠᱟᱱ ᱢᱟᱪᱮᱫ ᱥᱮ ᱥᱮᱪᱮᱫᱟᱱ ᱦᱚᱲ ᱫᱚᱨᱠᱟᱨᱚᱜᱼᱟ, ᱡᱟᱦᱟᱸ ᱫᱚ ᱯᱟᱹᱴᱷᱩᱣᱟᱹ ᱠᱚ ᱥᱟᱱᱟᱢ ᱥᱮᱫ ᱛᱮ, ᱥᱟᱱᱟᱢ ᱞᱮᱠᱟᱱᱟᱜ ᱨᱮ ᱜᱚᱲᱚ ᱫᱟᱲᱮ ᱮᱢ ᱫᱟᱲᱮᱭᱟᱠᱚ ᱢᱟᱭ, ᱚᱱᱠᱟᱱ ᱦᱚᱲ ᱫᱚᱨᱠᱟᱨ ᱢᱮᱱᱟᱜ ᱟᱠᱟᱫᱟ᱾ ᱚᱱᱟ ᱞᱮᱠᱟᱛᱮ ᱚᱯᱥᱮᱱ ᱚ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮᱨ ᱠᱩᱠᱞᱤ, ᱡᱮ ᱡᱟᱦᱟᱸᱭ ᱢᱟᱪᱮᱫ ᱥᱟᱱᱟᱢ ᱥᱟᱛᱟᱢ ᱪᱮᱛᱟᱱ ᱨᱮ ᱜᱮᱭᱟᱱ ᱛᱟᱦᱮᱱ ᱛᱟᱭᱟ, ᱩᱱᱤ ᱫᱚ? ᱚᱯᱥᱮᱱ ᱚ ᱨᱮ ᱯᱟᱹᱴᱷᱩᱣᱟᱹ ᱥᱚᱴᱷᱤᱠ ᱡᱚᱛᱚᱱᱮ ᱦᱟᱛᱟᱣᱟ᱾ ᱟ ᱨᱮ ᱢᱮᱱᱟᱜ ᱟᱠᱟᱫᱟ ᱯᱟᱹᱴᱷᱩᱣᱟᱹ ᱠᱚ ᱠᱷᱚᱱ ᱥᱟᱦᱟᱨᱮ ᱛᱟᱦᱮᱱᱟ᱾ ᱤ ᱨᱮ ᱢᱮᱱᱟᱜ ᱟᱠᱟᱫᱟ ᱯᱟᱹᱴᱷᱩᱣᱟᱹ ᱠᱚ ᱥᱟᱢᱟᱝ ᱨᱮ ᱟᱭᱟᱜ ᱮ ᱪᱟᱨᱪᱟᱭᱟ᱾ ᱟᱨ ᱩ ᱨᱮ ᱢᱮᱱᱟᱜ ᱟᱠᱟᱫᱟ ᱥᱟᱱᱟᱢ ᱯᱟᱹᱴᱷᱩᱣᱟᱹ ᱠᱚ ᱥᱟᱶ ᱥᱚᱢᱟᱱ ᱵᱷᱟᱵᱽ ᱛᱮ ᱢᱮᱥᱟᱜᱼᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱚᱯᱥᱮᱱ ᱫᱚ ᱚᱠᱟᱴᱟᱜ ᱠᱟᱱᱟ? ᱵᱟᱪᱷᱟᱣ ᱛᱟᱵᱚᱱ ᱯᱮ᱾ ᱢᱤᱫᱴᱟᱝ ᱤᱛᱩᱱ ᱟᱥᱲᱟ ᱥᱮ ᱵᱤᱫᱽᱫᱟᱹᱜᱟᱲ ᱨᱮ ᱟᱭᱢᱟ ᱨᱚᱠᱚᱢ ᱢᱟᱪᱮᱫ ᱠᱚ ᱛᱟᱦᱮᱱ ᱟᱠᱟᱫᱟ᱾ ᱛᱟᱨ ᱢᱚᱫᱽᱫᱷᱮ ᱚᱠᱟ ᱞᱮᱠᱟᱱ ᱢᱟᱪᱮᱫ, ᱦᱮᱸ, ᱯᱟᱹᱴᱷᱩᱣᱟᱹ ᱠᱚᱣᱟᱜ ᱡᱚᱛᱚᱱ ᱡᱚᱜᱟᱣ ᱠᱚ ᱦᱟᱛᱟᱣᱟ ᱥᱮ ᱠᱷᱚᱵᱚᱨ ᱠᱚ ᱫᱚᱦᱚᱭ ᱛᱟᱠᱚᱣᱟ, ᱚᱠᱟ ᱞᱮᱠᱟ ᱠᱚ ᱯᱟᱲᱦᱟᱜ ᱠᱟᱱᱟ, ᱚᱱᱟ ᱦᱚᱸ ᱢᱤᱫᱴᱟᱝ ᱢᱟᱪᱮᱫᱟᱜ ᱢᱤᱫᱴᱟᱝ ᱢᱟᱨᱟᱝ ᱜᱩᱱ ᱠᱟᱱᱟ᱾ ᱟᱨ ᱯᱟᱹᱴᱷᱩᱣᱟᱹ ᱟᱨ ᱢᱟᱪᱮᱫᱟᱜ ᱡᱟᱦᱟᱸ ᱥᱟᱹᱜᱟᱹᱭ ᱥᱚᱢᱯᱚᱨᱠᱚ ᱠᱟᱱᱟ, ᱚᱱᱟ ᱦᱚᱸ ᱢᱤᱫᱴᱟᱝ ᱟᱹᱰᱤ ᱫᱟᱢᱟᱱᱟᱱ ᱡᱤᱱᱤᱥ ᱠᱟᱱᱟ᱾ ᱛᱟᱦᱚᱞᱮ ᱱᱚᱰᱮ ᱡᱟᱦᱟᱸ ᱢᱮᱱᱟᱜ ᱟᱠᱟᱫᱟ, ᱡᱟᱦᱟᱸᱭ ᱢᱟᱪᱮᱫ ᱥᱟᱱᱟᱢ ᱥᱟᱛᱟᱢ ᱪᱮᱛᱟᱱ ᱨᱮ ᱜᱮᱭᱟᱱ ᱛᱟᱦᱮᱱ ᱛᱟᱭᱟ, ᱩᱱᱤ ᱫᱚ ᱚᱠᱟᱴᱟᱜ ᱛᱟᱦᱮᱱ ᱛᱟᱭᱟ? ᱩᱱᱤ ᱫᱚ ᱞᱟᱛᱟᱨ ᱨᱮᱱᱟᱜ ᱡᱟᱦᱟᱸ ᱚᱯᱥᱮᱱ ᱠᱚ ᱢᱮᱱᱟᱜ ᱟᱠᱟᱫᱟ, ᱚᱱᱟ ᱨᱮᱱᱟᱜ ᱚᱯᱥᱮᱱ ᱠᱚ ᱢᱩᱫᱽᱨᱮ ᱚᱠᱟᱴᱟᱜ ᱥᱚᱦᱤ ᱞᱟᱹᱱᱟᱹᱭ ᱠᱟᱱᱟ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ, ᱥᱟᱱᱟᱢ ᱯᱟᱹᱴᱷᱩᱣᱟᱹ ᱠᱚ ᱥᱟᱶ ᱥᱚᱢᱟᱱ ᱵᱷᱟᱵᱽᱛᱮ, ᱥᱟᱱᱟᱢ ᱯᱟᱹᱴᱷᱩᱣᱟᱹ ᱠᱚ ᱥᱟᱶᱛᱮ ᱥᱚᱢᱟᱱ ᱵᱷᱟᱵᱽᱛᱮ ᱢᱮᱥᱟᱜᱼᱟ᱾ ᱤᱱᱟᱹ ᱯᱚᱨᱮ ᱠᱩᱠᱞᱤ ᱢᱮᱱᱟᱜ ᱟᱠᱟᱫᱟ, 4 ᱱᱟᱢᱵᱟᱨ ᱠᱩᱠᱞᱤ, ᱡᱮ ᱤᱱᱰᱟᱠᱴ ᱢᱮᱛᱷᱚᱰ ᱥᱤᱨᱡᱚᱱ ᱟᱠᱟᱱᱟ᱾ ᱦᱮᱸ, ᱤᱱᱰᱟᱠᱴ ᱤᱱᱰᱟᱠᱴ ᱢᱮᱛᱷᱚᱰ ᱥᱤᱨᱡᱚᱱ ᱟᱠᱟᱱᱟ ᱚᱯᱥᱮᱱ ᱚ, ᱠᱮᱴᱮᱡ ᱠᱷᱚᱱ ᱥᱚᱦᱚᱡ ᱰᱟᱦᱟᱨ ᱛᱮ ᱪᱟᱞᱟᱣ ᱞᱟᱹᱜᱤᱫ᱾ ᱟᱨ ᱨᱮ ᱢᱮᱱᱟᱜ ᱟᱠᱟᱫᱟ ᱠᱮᱴᱮᱡ ᱠᱷᱚᱱ ᱟᱹᱰᱤ ᱥᱚᱦᱚᱡ ᱰᱟᱦᱟᱨ ᱛᱮ ᱪᱟᱞᱟᱣ ᱞᱟᱹᱜᱤᱫ᱾ ᱤ ᱨᱮ ᱢᱮᱱᱟᱜ ᱟᱠᱟᱫᱟ ᱥᱚᱦᱚᱡ ᱠᱷᱚᱱ ᱠᱮᱴᱮᱡ ᱰᱟᱦᱟᱨ ᱛᱮ ᱪᱟᱞᱟᱣ ᱞᱟᱹᱜᱤᱫ, ᱟᱨ ᱩ ᱨᱮ ᱢᱮᱱᱟᱜ ᱟᱠᱟᱫᱟ ᱚᱠᱟ ᱦᱚᱸ ᱵᱟᱝ᱾ ᱱᱚᱣᱟ ᱠᱚ ᱢᱩᱫᱽᱨᱮ ᱥᱚᱦᱤ ᱚᱯᱥᱮᱱ ᱥᱮ ᱥᱚᱦᱤ ᱛᱮᱞᱟ ᱫᱚ ᱚᱠᱟᱴᱟᱜ ᱠᱟᱱᱟ, ᱵᱟᱪᱷᱟᱣ ᱛᱟᱵᱚᱱ ᱯᱮ᱾ ᱠᱩᱠᱞᱤ ᱱᱟᱢᱵᱟᱨ 4 ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱥᱚᱦᱚᱡ ᱠᱷᱚᱱ ᱠᱮᱴᱮᱡ ᱰᱟᱦᱟᱨ ᱛᱮ ᱪᱟᱞᱟᱜ ᱞᱟᱹᱜᱤᱫ᱾ ᱦᱮᱸ, ᱤᱱᱰᱟᱠᱴᱤᱵᱷ ᱢᱮᱛᱷᱚᱰ᱾ ᱟᱵᱚ ᱵᱚᱱ ᱵᱟᱰᱟᱭᱟ, ᱡᱟᱦᱟᱸ ᱡᱤᱱᱤᱥ ᱠᱚᱫᱚ ᱵᱚᱱ ᱥᱮᱬᱟ ᱟᱠᱟᱫᱟ ᱥᱮᱵᱚᱱ ᱵᱟᱰᱟᱭᱟ, ᱚᱱᱟ ᱠᱷᱚᱱᱟᱜ ᱟᱨᱚ ᱡᱟᱹᱥᱛᱤ ᱵᱟᱰᱟᱭ ᱞᱟᱹᱜᱤᱫ ᱛᱮ ᱡᱟᱦᱟᱸ ᱫᱚ ᱵᱟᱝ ᱵᱟᱰᱟᱭ ᱥᱮ ᱠᱟᱹᱴᱤᱡ ᱠᱮᱴᱮᱡ ᱜᱮᱭᱟ ᱥᱮ ᱡᱚᱴᱤᱞ ᱧᱚᱜ ᱜᱮᱭᱟ ᱡᱟᱦᱟᱸ ᱠᱟᱹᱢᱤ, ᱚᱱᱟ ᱠᱟᱹᱢᱤ ᱠᱚ ᱟᱵᱚ ᱪᱤᱠᱟᱹᱭ ᱦᱩᱭᱩᱜ ᱛᱟᱵᱚᱱᱟ? ᱥᱮᱬᱟᱭ ᱦᱩᱭᱩᱜ ᱛᱟᱵᱚᱱᱟ ᱥᱮ ᱥᱤᱜᱤᱞ ᱦᱩᱭᱩᱜ ᱛᱟᱵᱚᱱᱟ, ᱥᱮ ᱚᱱᱟ ᱠᱚ ᱠᱟᱹᱢᱤ ᱠᱚ ᱟᱵᱚ ᱥᱮᱪᱮᱫ ᱠᱟᱛᱮᱫ ᱟᱨᱚ ᱞᱟᱦᱟ ᱥᱮᱫ ᱵᱚᱱ ᱞᱟᱦᱟ ᱪᱟᱞᱟᱣ ᱫᱟᱲᱮᱭᱟᱜ ᱢᱟ᱾ ᱚᱱᱟ ᱞᱮᱠᱟᱛᱮ ᱱᱚᱰᱮᱱᱟᱜ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱰᱟᱠᱴᱤᱵᱷ ᱢᱮᱛᱷᱚᱰ ᱥᱤᱨᱡᱚᱱ ᱟᱠᱟᱱᱟ ᱥᱚᱦᱚᱡ ᱠᱷᱚᱱ ᱠᱮᱴᱮᱡ ᱰᱟᱦᱟᱨ ᱛᱮ ᱪᱟᱞᱟᱜ ᱞᱟᱹᱜᱤᱫ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱱᱟᱢᱵᱟᱨ 5 ᱱᱟᱢᱵᱟᱨ ᱵᱚᱱ ᱧᱮᱞ ᱮᱫᱟ, ᱨᱚᱱᱚᱲ ᱥᱮᱪᱮᱫ ᱫᱟᱱ ᱮᱢ ᱨᱮ ᱡᱚᱛᱚ ᱠᱷᱚᱱ ᱢᱟᱨᱟᱝ ᱚᱥᱩᱵᱤᱫᱷᱟ ᱫᱚ ᱪᱮᱫ? ᱨᱚᱱᱚᱲ ᱥᱮᱪᱮᱫ ᱫᱟᱱ ᱨᱮ ᱥᱮ ᱨᱚᱱᱚᱲ ᱥᱮᱬᱟ ᱨᱮ ᱢᱟᱨᱟᱝ ᱚᱥᱩᱵᱤᱫᱷᱟ ᱫᱚ ᱪᱮᱫ ᱠᱟᱱᱟ? ᱱᱚᱰᱮ ᱵᱚᱱ ᱧᱮᱞᱟ ᱚᱯᱥᱮᱱ ᱚ ᱨᱮ ᱢᱮᱱᱟᱜ ᱠᱟᱫᱟ, ᱯᱟᱹᱴᱷᱩᱣᱟᱹ ᱠᱚ ᱨᱚᱱᱚᱲ ᱯᱟᱲᱦᱟᱣ ᱨᱮ ᱟᱜᱽᱨᱚᱦᱚ ᱵᱟᱝ ᱠᱚ ᱩᱫᱩᱜᱟ᱾ ᱚᱯᱥᱮᱱ ᱟ ᱨᱮ, ᱯᱟᱹᱴᱷᱩᱣᱟᱹ ᱠᱚ ᱨᱚᱱᱚᱲ ᱯᱟᱲᱦᱟᱜ ᱡᱚᱠᱷᱚᱡ ᱠᱚ ᱵᱚᱛᱚᱨᱚᱜᱼᱟ᱾ ᱤ ᱨᱮ, ᱨᱚᱱᱚᱲ ᱯᱟᱲᱦᱟᱣ ᱵᱟᱝ ᱠᱚ ᱟᱜᱽᱨᱚᱜᱼᱟ᱾ ᱟᱨ ᱩ ᱨᱮ ᱢᱮᱱᱟᱜ ᱠᱟᱫᱟ ᱡᱷᱚᱛᱚ ᱜᱮ ᱴᱷᱤᱠᱟ᱾ ᱚᱠᱟᱴᱟᱜ ᱚᱯᱥᱮᱱ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱞᱟᱹᱭ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱟᱵᱚ ᱵᱚᱱ ᱧᱮᱞ ᱠᱟᱫᱟ ᱯᱟᱹᱴᱷᱩᱣᱟᱹ ᱠᱚ ᱵᱮᱥᱤᱨ ᱵᱷᱟᱜᱽ ᱜᱮ ᱨᱚᱱᱚᱲ ᱥᱮ ᱮᱞᱠᱷᱟ ᱥᱮ ᱡᱟᱦᱟᱸ ᱫᱚᱠᱚ ᱞᱟᱹᱭᱫᱟ ᱤᱝᱨᱮᱡᱤ, ᱟᱨ ᱚᱱᱠᱟᱱᱟᱜ ᱥᱟᱛᱟᱢ ᱡᱟᱦᱟᱸ ᱠᱚ ᱢᱮᱱᱟᱜ ᱠᱟᱫᱟ, ᱥᱩᱛᱨᱚ ᱥᱮ ᱢᱩᱠᱷᱚᱥᱛᱚ ᱫᱚᱦᱚ ᱨᱮᱱᱟᱜ ᱡᱟᱦᱟᱸ ᱯᱟᱱᱛᱷᱟ ᱢᱮᱱᱟᱜ, ᱯᱟᱱᱛᱷᱟ ᱠᱚ ᱢᱮᱱᱟᱜ ᱟᱠᱟᱫᱟ, ᱡᱮ ᱚᱱᱟ ᱠᱚ ᱢᱩᱠᱷᱚᱥᱛᱚ ᱠᱟᱛᱮᱫ ᱜᱮ ᱚᱱᱟ ᱠᱚ ᱠᱚᱨᱟᱣ ᱦᱩᱭᱩᱜ ᱛᱟᱵᱚᱱᱟ ᱥᱮ ᱫᱤᱥᱟᱹ ᱫᱚᱦᱚ ᱨᱮᱱᱟᱜ ᱟᱹᱰᱤ ᱞᱟᱹᱠᱛᱤ ᱢᱮᱱᱟᱜ ᱟᱠᱟᱫᱟ, ᱟᱨ ᱵᱟᱝᱠᱷᱟᱱ ᱵᱟᱝ ᱜᱟᱱᱚᱜᱼᱟ᱾ ᱚᱱᱟ ᱫᱚ ᱱᱚᱝᱠᱟᱱᱟᱜ ᱥᱟᱛᱟᱢ ᱞᱮᱠᱟ ᱛᱮᱫᱚ ᱡᱮᱢᱚᱱ ᱢᱮᱱᱟᱜ ᱟᱠᱟᱫᱟ, ᱨᱚᱱᱚᱲ ᱢᱤᱫᱴᱟᱝ ᱠᱟᱱᱟ, ᱦᱮᱸ, ᱚᱱᱟ ᱫᱚ ᱤᱝᱨᱮᱡᱤ ᱨᱮᱦᱚᱸ ᱢᱮᱱᱟᱜ ᱟᱠᱟᱫᱟ, ᱥᱩᱛᱨᱚ ᱨᱚᱱᱚᱲ, ᱟᱨ ᱡᱟᱦᱟᱸ ᱫᱚᱠᱚ ᱞᱟᱹᱭᱫᱟ ᱜᱨᱟᱢᱟᱴᱤᱠᱮᱞ, ᱟᱨ ᱮᱞᱠᱷᱟ ᱨᱮᱦᱚᱸ ᱢᱮᱱᱟᱜ ᱟᱠᱟᱫᱟ, ᱡᱟᱦᱟᱸ ᱥᱩᱛᱨᱚ ᱚᱝᱠᱚ ᱵᱟ ᱮᱞᱠᱷᱟ ᱠᱚᱨᱟᱣ ᱞᱟᱹᱜᱤᱫ ᱛᱮ, ᱚᱸᱰᱮ ᱦᱚᱸ ᱠᱤᱱᱛᱩ ᱯᱟᱹᱴᱷᱩᱣᱟᱹ ᱠᱚ ᱵᱚᱛᱚᱨᱚᱜᱼᱟ᱾ ᱛᱟᱨ ᱢᱟᱱᱮ ᱦᱩᱭᱩᱜ ᱠᱟᱱᱟ ᱡᱮ ᱢᱤᱫᱴᱟᱝ ᱥᱩᱛᱨᱚ ᱫᱷᱚᱨᱮ ᱛᱮ ᱡᱩᱫᱤ ᱢᱤᱫᱴᱟᱝ ᱯᱟᱹᱴᱷᱩᱣᱟᱹ ᱠᱚ ᱯᱟᱲᱦᱟᱜᱼᱟ, ᱚᱱᱟ ᱨᱮᱫᱚ ᱠᱤᱱᱛᱩ ᱯᱟᱹᱴᱷᱩᱣᱟᱹ ᱠᱚ ᱪᱤᱠᱟᱹᱜᱼᱟ, ᱵᱚᱛᱚᱨᱚᱜ ᱜᱮᱭᱟ ᱠᱚ᱾ ᱟᱨ ᱢᱤᱫᱴᱟᱝ ᱚᱱᱠᱟᱱᱟᱜ ᱡᱤᱱᱤᱥ ᱪᱮᱛᱟᱱ ᱨᱮ ᱩᱱᱠᱩ ᱯᱟᱹᱴᱷᱩᱣᱟᱹ ᱠᱚᱣᱟᱜ ᱪᱤᱠᱟᱹ ᱟᱜᱽᱨᱚᱦᱚ ᱠᱷᱩᱵ ᱮᱠᱴᱟ ᱵᱟᱝ ᱧᱮᱞ ᱧᱟᱢᱚᱜᱼᱟ, ᱥᱮ ᱵᱟᱠᱚ ᱦᱟᱢᱮᱴᱟ ᱚᱱᱠᱟᱱᱟᱜ᱾ ᱦᱮᱸ, ᱟᱨ ᱨᱚᱱᱚᱲ ᱯᱟᱲᱦᱟᱣ ᱨᱮ ᱵᱟᱝ ᱠᱚ ᱟᱜᱽᱨᱚᱦᱚᱜᱼᱟ, ᱚᱱᱟ ᱫᱚ ᱥᱚᱴᱷᱤᱠ ᱠᱟᱛᱷᱟ ᱠᱟᱱ ᱜᱮᱭᱟ᱾ ᱨᱚᱱᱚᱲ ᱡᱚᱛᱚ ᱦᱚᱲ ᱠᱚ ᱵᱚᱛᱚᱨᱚᱜᱼᱟ ᱟᱨ ᱟᱜᱽᱨᱚᱦᱚ ᱫᱚ ᱵᱟᱝ ᱛᱟᱦᱮᱱ ᱛᱟᱠᱚ ᱜᱮᱭᱟ᱾ ᱚᱱᱟ ᱞᱮᱠᱟᱛᱮ ᱱᱚᱰᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ ᱡᱷᱚᱛᱚ ᱜᱮ ᱴᱷᱤᱠ᱾ ᱦᱮᱸ, ᱚᱯᱥᱮᱱ ᱩ ᱱᱟᱢᱵᱟᱨ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮᱨ ᱠᱩᱠᱞᱤ, ᱡᱟᱦᱟᱸ ᱫᱚ ᱦᱩᱭᱩᱜ ᱠᱟᱱᱟ 6 ᱱᱟᱢᱵᱟᱨ ᱨᱮ᱾ 6 ᱱᱟᱢᱵᱟᱨ ᱠᱩᱠᱞᱤ ᱪᱮᱫ ᱵᱚᱱ ᱧᱮᱞ ᱮᱫᱟ? ᱚᱠᱟᱴᱟᱜ ᱟᱭᱳ ᱟᱲᱟᱝ ᱛᱮ ᱥᱮᱪᱮᱫ ᱫᱟᱱ ᱨᱮᱱᱟᱜ ᱱᱤᱛᱤ ᱵᱟᱝ ᱠᱟᱱᱟ? ᱞᱟᱛᱟᱨ ᱨᱮ ᱡᱟᱦᱟᱸ ᱚᱯᱥᱮᱱ ᱠᱚ ᱢᱮᱱᱟᱜ ᱟᱠᱟᱫᱟ, ᱚᱱᱟ ᱪᱮᱫ ᱞᱟᱹᱭᱫᱟᱭ? ᱚᱠᱟᱴᱟᱜ ᱟᱭᱳ ᱟᱲᱟᱝ ᱛᱮ ᱥᱮᱪᱮᱫ ᱫᱟᱱ ᱨᱮᱱᱟᱜ ᱱᱤᱛᱤ ᱵᱟᱝ ᱠᱟᱱᱟ ᱥᱮ ᱱᱤᱭᱚᱢ ᱵᱟᱝ ᱠᱟᱱᱟ, ᱚᱱᱟᱴᱟᱜ ᱵᱟᱪᱷᱟᱣ ᱩᱰᱩᱝ ᱦᱩᱭᱩᱜ ᱛᱟᱵᱚᱱᱟ᱾ ᱚᱯᱥᱮᱱ ᱚ ᱨᱮ ᱢᱮᱱᱟᱜ ᱟᱠᱟᱫᱟ ᱡᱮ ᱠᱚᱨᱢᱚ ᱟᱨ ᱚᱵᱷᱤᱜᱽᱜᱚᱛᱟ ᱥᱟᱶ ᱛᱟᱞᱟᱛᱮ ᱥᱮᱪᱮᱫ ᱫᱟᱱ᱾ ᱟᱨ ᱨᱮ ᱢᱮᱱᱟᱜ ᱟᱠᱟᱫᱟ ᱥᱚᱦᱚᱡᱽ ᱠᱷᱚᱱ ᱡᱚᱴᱤᱞ, ᱵᱟᱰᱟᱭ ᱠᱷᱚᱱ ᱵᱟᱝ ᱵᱟᱰᱟᱭ, ᱢᱩᱨᱛᱚ ᱠᱷᱚᱱ ᱵᱤᱢᱩᱨᱛᱚ ᱯᱨᱚᱵᱷᱤᱛᱤ ᱱᱤᱛᱤ ᱜᱚᱲᱦᱚᱣᱟᱱ ᱥᱮᱪᱮᱫ᱾ ᱤ ᱨᱮ ᱢᱮᱱᱟᱜ ᱟᱠᱟᱫᱟ ᱵᱤᱵᱷᱤᱱᱱᱚ ᱥᱤᱠᱠᱷᱚᱱᱤᱛᱤ ᱛᱮ ᱥᱮᱪᱮᱫ ᱫᱟᱱ᱾ ᱟᱨ ᱩ ᱨᱮ ᱢᱮᱱᱟᱜ ᱟᱠᱟᱫᱟ ᱤᱱᱫᱨᱚ ᱛᱟᱞᱟᱛᱮ ᱥᱮᱪᱮᱫ ᱫᱟᱱ ᱵᱟᱝ ᱠᱚᱨᱟᱣ᱾ ᱱᱚᱣᱟ ᱡᱟᱦᱟᱸ ᱯᱩᱱᱭᱟ ᱚᱯᱥᱮᱱ ᱠᱚ ᱢᱮᱱᱟᱜ ᱟᱠᱟᱫᱟ, ᱚᱠᱟᱴᱟᱜ ᱟᱭᱳ ᱟᱲᱟᱝ ᱛᱮ ᱥᱮᱪᱮᱫ ᱫᱟᱱ ᱨᱮᱱᱟᱜ ᱱᱤᱛᱤ ᱵᱟᱝ ᱠᱟᱱᱟ, ᱵᱟᱪᱷᱟᱣ ᱦᱩᱭᱩᱜ ᱛᱟᱵᱚᱱᱟ ᱥᱮ ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱢᱮᱱᱫᱚ ᱤᱱᱫᱨᱚ ᱛᱟᱞᱟᱛᱮ ᱥᱮᱪᱮᱫ ᱫᱟᱱ ᱵᱟᱝ ᱠᱚᱨᱟᱣ᱾ ᱤᱱᱫᱨᱚ ᱫᱟᱱ ᱵᱚᱞᱛᱮ ᱟᱸᱡᱚᱢ ᱛᱟᱞᱟ ᱛᱮᱦᱚᱸ ᱡᱟᱦᱟᱸ ᱫᱚᱠᱚ ᱞᱟᱹᱭ ᱦᱚᱪᱚᱭᱮᱫᱟ ᱥᱮ ᱢᱮᱫ ᱛᱮ ᱛᱮᱜᱮ ᱥᱩᱫᱷᱩ ᱫᱚ ᱚᱱᱠᱟᱱᱟᱜ ᱠᱟᱛᱷᱟ ᱫᱚ ᱵᱟᱝ ᱠᱟᱱᱟ ᱡᱮ ᱚᱱᱟ ᱫᱚ ᱱᱚᱣᱟ ᱱᱤᱛᱤ ᱨᱮ ᱵᱟᱝ ᱠᱟᱱᱟ᱾ ᱚᱱᱟ ᱞᱮᱠᱟᱛᱮ ᱚᱯᱥᱮᱱ ᱱᱟᱢᱵᱟᱨ ᱩ ᱨᱮᱱᱟᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱠᱩᱠᱞᱤ ᱱᱟᱢᱵᱟᱨ 6 ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ᱾ ᱤᱱᱟᱹ ᱯᱚᱨᱮ ᱠᱩᱠᱞᱤ ᱱᱟᱢᱵᱟᱨ 7 ᱨᱮ ᱢᱮᱱᱟᱜ ᱠᱟᱫᱟ, ᱚᱠᱟ ᱫᱚ ᱥᱨᱚᱵᱚᱱ ᱨᱮᱱᱟᱜ ᱵᱷᱟᱜᱽ ᱵᱟᱝ ᱠᱟᱱᱟ? ᱥᱨᱚᱵᱚᱱ ᱥᱮ ᱡᱟᱦᱟᱸ ᱫᱚ ᱟᱸᱡᱚᱢ ᱵᱚᱱ ᱞᱟᱹᱭᱫᱟ, ᱚᱠᱟ ᱫᱚ ᱥᱨᱚᱵᱚᱱ ᱥᱮ ᱟᱸᱡᱚᱢ ᱨᱮᱱᱟᱜ ᱵᱷᱟᱜᱽ ᱵᱟᱝ ᱠᱟᱱᱟ? ᱚᱯᱥᱮᱱ ᱱᱟᱢᱵᱟᱨ ᱚ ᱨᱮ ᱢᱮᱱᱟᱜ ᱟᱠᱟᱫᱟ ᱢᱚᱱᱳᱡᱳᱜᱽ ᱥᱚᱦᱚᱠᱟᱨᱮ ᱥᱨᱚᱵᱚᱱ ᱵᱟᱝ ᱟᱸᱡᱚᱢ, ᱟ ᱨᱮ ᱢᱮᱱᱟᱜ ᱟᱠᱟᱫᱟ ᱢᱚᱱᱳᱡᱳᱜᱽ ᱵᱤᱦᱤᱱ ᱥᱨᱚᱵᱚᱱ ᱥᱮ ᱟᱸᱡᱚᱢ, ᱤ ᱨᱮ ᱢᱮᱱᱟᱜ ᱟᱠᱟᱫᱟ ᱟᱥᱢᱤᱠ ᱥᱨᱚᱵᱚᱱ ᱛᱟᱨᱟ ᱟᱸᱡᱚᱢ, ᱟᱥᱢᱤᱠ ᱥᱨᱚᱵᱚᱱ ᱵᱟ ᱛᱟᱨᱟ ᱟᱸᱡᱚᱢ, ᱩ ᱨᱮ ᱢᱮᱱᱟᱜ ᱟᱠᱟᱫᱟ ᱥᱚᱛᱚᱨ ᱯᱷᱩᱨᱛᱚ ᱥᱨᱚᱵᱚᱱ, ᱥᱚᱛᱚᱥᱯᱷᱩᱨᱛᱚ ᱥᱨᱚᱵᱚᱱ᱾ ᱱᱚᱣᱟ ᱠᱚ ᱯᱩᱱᱭᱟ ᱚᱯᱥᱮᱱ ᱢᱩᱫᱽᱨᱮ ᱚᱠᱟᱴᱟᱜ ᱥᱚᱦᱤ ᱚᱯᱥᱮᱱ ᱠᱟᱱᱟ, ᱵᱟᱪᱷᱟᱣ ᱛᱟᱵᱚᱱ ᱯᱮ ᱥᱮ ᱞᱟᱹᱭ ᱛᱟᱵᱚᱱ ᱯᱮ᱾ ᱚᱠᱟ ᱫᱚ ᱥᱨᱚᱵᱚᱱ ᱨᱮᱱᱟᱜ ᱵᱷᱟᱜᱽ ᱵᱟᱝ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱚᱯᱥᱮᱱ ᱫᱚ ᱦᱩᱭᱩᱜ ᱠᱟᱱᱟ ᱚᱯᱥᱮᱱ ᱱᱟᱢᱵᱟᱨ ᱤ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ, ᱟᱥᱢᱤᱠ ᱥᱨᱚᱵᱚᱱ ᱵᱟ ᱛᱟᱨᱟ ᱟᱸᱡᱚᱢ᱾ ᱱᱚᱣᱟ ᱦᱩᱭᱩᱜ ᱠᱟᱱᱟ ᱥᱚᱦᱤ ᱚᱯᱥᱮᱱ ᱥᱮ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱱᱟᱢᱵᱟᱨ ᱡᱟᱦᱟᱸ 8 ᱨᱮ ᱢᱮᱱᱟᱜ ᱟᱠᱟᱫᱟ, ᱥᱨᱮᱱᱤ ᱠᱚᱠᱠᱷᱚ ᱨᱮ ᱯᱟᱴᱷᱫᱟᱱ ᱞᱟᱹᱜᱤᱫ ᱚᱠᱟ ᱩᱯᱚᱠᱚᱨᱚᱱ ᱡᱟᱹᱨᱩᱲ ᱞᱟᱹᱠᱛᱤ ᱠᱟᱱᱟ? ᱢᱤᱫᱴᱟᱝ ᱤᱛᱩᱱ ᱟᱥᱲᱟ ᱨᱮ ᱥᱨᱮᱱᱤ ᱠᱚᱠᱠᱷᱚ ᱨᱮ, ᱡᱟᱦᱟᱸ ᱫᱚ ᱯᱟᱲᱦᱟᱜ ᱚᱲᱟᱜ ᱨᱮ ᱡᱟᱦᱟᱸ ᱨᱮ ᱯᱟᱹᱴᱷᱩᱣᱟᱹ ᱠᱚ ᱯᱟᱲᱦᱟᱜᱼᱟ, ᱚᱱᱟᱨᱮ ᱚᱠᱟᱴᱟᱜ ᱫᱩᱨᱤᱵᱽ ᱥᱮ ᱡᱤᱱᱤᱥ ᱡᱟᱹᱨᱩᱲ ᱢᱮᱱᱟᱜ ᱟᱠᱟᱫᱟ, ᱚᱱᱟ ᱪᱷᱟᱰᱟ ᱵᱟᱝ ᱦᱩᱭᱩᱜᱼᱟ᱾ ᱚᱯᱥᱮᱱ ᱠᱚ ᱡᱟᱦᱟᱸ ᱢᱮᱱᱟᱜ ᱟᱠᱟᱫᱟ, ᱚ ᱨᱮ ᱢᱮᱱᱟᱜ ᱟᱠᱟᱫᱟ ᱥᱮᱪᱮᱫ ᱩᱯᱚᱠᱚᱨᱚᱱ, ᱟ ᱨᱮ ᱢᱮᱱᱟᱜ ᱟᱠᱟᱫᱟ ᱥᱤᱠᱷᱚᱱ ᱩᱯᱚᱠᱚᱨᱚᱱ, ᱤ ᱨᱮ ᱢᱮᱱᱟᱜ ᱟᱠᱟᱫᱟ ᱥᱤᱠᱠᱷᱚᱠ ᱩᱯᱚᱠᱚᱨᱚᱱ, ᱟᱨ ᱩ ᱨᱮ ᱢᱮᱱᱟᱜ ᱟᱠᱟᱫᱟ ᱯᱟᱹᱴᱷᱩᱣᱟᱹ ᱩᱯᱚᱠᱚᱨᱚᱱ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱥᱨᱮᱱᱤ ᱠᱚᱠᱠᱷᱚ ᱨᱮ ᱯᱟᱴᱷᱫᱟᱱ ᱞᱟᱹᱜᱤᱫ ᱚᱠᱟ ᱩᱯᱚᱠᱚᱨᱚᱱ ᱡᱟᱹᱨᱩᱲ ᱞᱟᱹᱠᱛᱤ ᱠᱟᱱᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱟ ᱨᱮᱱᱟᱜ ᱥᱚᱦᱤ ᱞᱟᱹᱱᱟᱹᱭ, ᱥᱤᱠᱷᱚᱱ ᱩᱯᱚᱠᱚᱨᱚᱱ᱾ ᱥᱤᱠᱷᱚᱱ ᱩᱯᱚᱠᱚᱨᱚᱱ ᱢᱮᱱᱛᱮ ᱢᱤᱫᱴᱟᱝ ᱠᱞᱟᱥᱨᱩᱢ ᱫᱚᱨᱠᱟᱨᱚᱜᱼᱟ, ᱢᱤᱫᱴᱟᱝ ᱪᱮᱭᱟᱨ ᱴᱮᱵᱤᱞ ᱫᱚᱨᱠᱟᱨᱚᱜᱼᱟ, ᱯᱟᱹᱴᱷᱩᱣᱟᱹ ᱠᱚ ᱫᱚᱨᱠᱟᱨᱚᱜᱼᱟ, ᱠᱞᱟᱥ ᱵᱳᱨᱰ ᱫᱚᱨᱠᱟᱨᱚᱜᱼᱟ, ᱯᱩᱛᱷᱤ ᱫᱚᱨᱠᱟᱨᱚᱜᱼᱟ, ᱪᱚᱠ ᱰᱟᱥᱴᱟᱨ ᱫᱚᱨᱠᱟᱨᱚᱜᱼᱟ᱾ ᱱᱚᱣᱟ ᱠᱚ ᱡᱤᱱᱤᱥ ᱛᱟᱦᱮᱱ ᱠᱷᱟᱱ ᱚᱱᱟ ᱫᱚᱠᱚ ᱢᱮᱛᱟᱜ ᱠᱟᱱᱟ ᱥᱤᱠᱷᱚᱱ ᱩᱯᱚᱠᱚᱨᱚᱱ᱾ ᱚᱱᱟ ᱞᱮᱠᱟᱛᱮ ᱱᱚᱣᱟ ᱚᱯᱥᱮᱱ ᱟ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱮ ᱠᱩᱠᱞᱤ ᱡᱟᱦᱟᱸ ᱫᱚ 9 ᱱᱟᱢᱵᱟᱨ ᱠᱩᱠᱞᱤ, ᱜᱮᱥᱴᱟᱞ ᱡᱟᱦᱟᱸ ᱛᱮᱛᱮᱫ ᱯᱨᱚᱵᱚᱨᱛᱚᱱ ᱞᱮᱫᱟᱭ? ᱜᱮᱥᱴᱟᱞ ᱫᱚ ᱚᱠᱟᱴᱟᱜ ᱛᱚᱛᱛᱚᱭ ᱯᱨᱚᱵᱚᱨᱛᱚᱱ ᱟᱠᱟᱫᱟ? ᱚᱯᱥᱮᱱ ᱟ ᱨᱮ ᱢᱮᱱᱟᱜ ᱟᱠᱟᱫᱟ ᱚᱱᱩᱵᱚᱨᱛᱚᱱᱵᱟᱫ, ᱟ ᱨᱮ ᱢᱮᱱᱟᱜ ᱟᱠᱟᱫᱟ ᱯᱷᱚᱞᱞᱟᱵᱷᱵᱟᱫ, ᱤ ᱨᱮ ᱢᱮᱱᱟᱜ ᱟᱠᱟᱫᱟ ᱚᱱᱩᱠᱚᱨᱚᱱ ᱛᱮᱛᱮᱫ, ᱟᱨ ᱩ ᱨᱮ ᱢᱮᱱᱟᱜ ᱟᱠᱟᱫᱟ ᱚᱱᱛᱚᱨᱫᱨᱤᱥᱴᱤ ᱢᱩᱲᱩᱫ, ᱚᱱᱛᱚᱨᱫᱨᱤᱥᱴᱤ ᱢᱩᱲᱩᱫ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱠᱟᱴᱟᱜ ᱴᱷᱤᱠᱟ ᱵᱟᱪᱷᱟᱣ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱜᱮᱥᱴᱟᱞ ᱡᱟᱦᱟᱸ ᱛᱮᱛᱮᱫ ᱯᱨᱚᱵᱚᱨᱛᱚᱱ ᱞᱮᱫᱟᱭ, ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱩ ᱨᱮᱱᱟᱜ, ᱦᱮᱸ, ᱚᱱᱛᱚᱨᱫᱨᱤᱥᱴᱤ ᱢᱩᱲᱩᱫ᱾ ᱚᱯᱥᱮᱱ ᱩ ᱨᱮᱱᱟᱜ ᱥᱚᱦᱤ ᱞᱟᱹᱱᱟᱹᱭ ᱢᱮᱱᱫᱚ ᱚᱱᱛᱚᱨᱫᱨᱤᱥᱴᱤ ᱢᱩᱲᱩᱫ, ᱱᱚᱣᱟᱴᱟᱜ ᱠᱟᱱᱟ ᱥᱚᱦᱤ ᱚᱯᱥᱮᱱ ᱥᱮ ᱥᱚᱦᱤ ᱛᱮᱞᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱢᱩᱪᱟᱹᱫ ᱠᱩᱠᱞᱤ, ᱡᱮ 3 ᱱᱟᱢᱵᱟᱨ, ᱡᱮ ᱚᱱᱩᱵᱟᱫ ᱯᱨᱚᱫᱷᱟᱱ᱾ ᱚᱱᱩᱵᱟᱫ ᱯᱨᱚᱫᱷᱟᱱ ᱫᱚ ᱪᱮᱫ ᱠᱟᱱᱟ? ᱛᱤᱱ ᱞᱮᱠᱟᱱᱟᱜ? ᱚᱯᱥᱮᱱ ᱚ ᱨᱮ ᱵᱟᱨ ᱞᱮᱠᱟᱱᱟᱜ, ᱚᱯᱥᱮᱱ ᱟ ᱨᱮ ᱯᱮ ᱞᱮᱠᱟᱱᱟᱜ, ᱚᱯᱥᱮᱱ ᱤ ᱨᱮ ᱯᱩᱱ ᱞᱮᱠᱟᱱᱟᱜ, ᱚᱯᱥᱮᱱ ᱩ ᱨᱮ ᱢᱚᱬᱮ ᱞᱮᱠᱟᱱᱟᱜ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱠᱟᱱᱟ? ᱵᱟᱪᱷᱟᱣ ᱛᱟᱵᱚᱱ ᱯᱮ᱾ ᱥᱮ ᱟᱨ ᱵᱟᱠᱷᱟᱱ ᱱᱚᱣᱟ ᱫᱚ ᱟᱯᱮ ᱛᱮᱜᱮ ᱱᱚᱣᱟ ᱛᱮᱞᱟ ᱫᱚ ᱮᱢ ᱛᱟᱵᱚᱱ ᱯᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱚᱱᱩᱵᱟᱫ ᱯᱨᱚᱫᱷᱟᱱ ᱫᱚ ᱦᱩᱭᱩᱜ ᱠᱟᱱᱟ ᱛᱤᱱ ᱞᱮᱠᱟᱱᱟᱜ? ᱯᱮ ᱞᱮᱠᱟᱱᱟᱜ ᱠᱟᱱᱟ᱾ ᱚᱯᱥᱮᱱ ᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ ᱯᱮ ᱞᱮᱠᱟᱱᱟᱜ᱾ ᱢᱟ ᱮᱱᱠᱷᱟᱱ ᱱᱚᱰᱮ ᱜᱮ ᱛᱮᱦᱮᱧᱟᱜ ᱡᱟᱦᱟᱸ ᱯᱮᱰᱟᱜᱚᱜᱤ ᱠᱩᱠᱞᱤ ᱛᱮᱞᱟ ᱟᱠᱷᱲᱟ ᱢᱩᱪᱟᱹᱫ ᱮᱫᱟᱹᱧ᱾ ᱟᱨ ᱡᱟᱦᱟᱸᱭ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱫ ᱛᱟᱵᱚᱱᱟ, ᱡᱚᱨᱩᱨ ᱥᱟᱵᱥᱠᱨᱟᱭᱤᱵ ᱛᱟᱵᱚᱱ ᱯᱮ, ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ ᱵᱷᱤᱰᱤᱭᱳ ᱪᱮᱫ ᱞᱮᱠᱟ ᱦᱩᱭᱩᱜ ᱠᱟᱱᱟ ᱟᱨ ᱚᱠᱟ ᱞᱮᱠᱟᱱ ᱵᱷᱤᱰᱤᱭᱳ ᱟᱯᱮᱭᱟᱜ ᱞᱟᱹᱠᱛᱤ ᱢᱮᱱᱟᱜ ᱟᱠᱟᱫᱟ᱾ ᱢᱟ ᱮᱱᱠᱷᱟᱱ ᱱᱚᱰᱮ ᱜᱮ ᱱᱤᱛᱚᱜᱟᱜ ᱜᱟᱞᱢᱟᱨᱟᱣ ᱥᱟᱛᱟᱢ ᱫᱚ ᱱᱚᱰᱮ ᱜᱤᱧ ᱢᱩᱪᱟᱹᱫ ᱮᱫᱟ᱾